ᱵᱟᱝᱞᱟ ᱛᱮᱠᱚ ᱢᱮᱱ ᱠᱟᱫᱟ, "ᱥᱚᱝᱜᱚ ᱫᱳᱥᱮ ᱞᱳᱦᱟ ᱵᱷᱟᱥᱮ᱾" ᱠᱩᱢᱵᱽᱲᱩ ᱥᱚᱸᱜᱮᱢ ᱢᱮᱥᱟ ᱞᱮᱱᱠᱷᱟᱡ ᱠᱩᱢᱵᱽᱲᱩᱢ ᱪᱮᱫᱟ, ᱢᱚᱡᱽ ᱦᱚᱲ ᱥᱚᱸᱜᱮᱢ ᱢᱮᱥᱟ ᱞᱮᱱᱠᱷᱟᱡ ᱢᱚᱡᱽ ᱦᱚᱲᱮᱢ ᱦᱩᱭᱩᱜᱼᱟ᱾ ᱟᱫᱚ ᱯᱟᱜᱽᱞᱤ ᱠᱩᱲᱤ ᱥᱟᱞᱟᱜ ᱡᱟᱦᱟᱸᱭ ᱠᱚ ᱢᱮᱥᱟᱜ ᱠᱟᱱᱟ, ᱯᱟᱜᱽᱞᱤ ᱠᱩᱲᱤ ᱥᱟᱞᱟᱜ ᱡᱟᱦᱟᱸᱭ ᱠᱚ ᱜᱟᱛᱮᱜ ᱠᱟᱱᱟ ᱥᱮ ᱵᱷᱤᱰᱤᱭᱳ ᱠᱚᱨᱮ ᱡᱟᱦᱟᱸᱭ ᱠᱚ ᱫᱮᱠᱷᱟᱣᱮᱫ ᱠᱚᱣᱟᱭ, ᱛᱚ ᱩᱱᱠᱩ ᱦᱚᱸ ᱛᱮᱦᱮᱧ ᱤᱱᱟᱹ ᱜᱮᱠᱚ ᱪᱮᱫᱮᱜ ᱠᱟᱱᱟ, ᱯᱟᱜᱽᱞᱤ ᱠᱩᱲᱤ ᱞᱮᱠᱟ ᱠᱚ ᱪᱮᱫᱮᱜ ᱠᱟᱱᱟ᱾ ᱟᱹᱰᱤ ᱫᱤᱱ ᱠᱷᱚᱡ ᱜᱤᱧ ᱢᱮᱱ ᱟᱹᱜᱩᱭᱮᱫᱟᱹᱧ ᱡᱮ ᱯᱟᱜᱽᱞᱤ ᱠᱩᱲᱤ ᱧᱮᱞᱛᱮ ᱟᱹᱰᱤ ᱜᱟᱱ ᱱᱟᱦᱟᱜ ᱠᱚ ᱢᱳᱴᱤᱵᱷᱮᱥᱚᱱᱚᱜᱼᱟ, ᱯᱟᱜᱽᱞᱤ ᱠᱩᱲᱤᱭᱟᱜ ᱵᱷᱤᱰᱤᱭᱳ ᱧᱮᱞᱛᱮ ᱟᱹᱰᱤ ᱜᱟᱱ ᱦᱚᱲ ᱱᱚᱝᱠᱟ ᱠᱚ ᱢᱚᱱᱮᱭᱮᱜᱼᱟ ᱡᱮ ᱵᱟᱝ, ᱱᱚᱝᱠᱟ ᱵᱷᱤᱰᱤᱭᱳ ᱵᱮᱱᱟᱣ ᱠᱟᱛᱮ ᱜᱮ ᱵᱷᱤᱭᱩᱡᱽ ᱧᱟᱢᱚᱜ ᱠᱟᱱᱟ, ᱛᱚ ᱵᱷᱤᱰᱤᱭᱳ ᱵᱮᱱᱟᱣ ᱦᱩᱭᱩᱜᱼᱟ ᱱᱩᱭ ᱞᱮᱠᱟ ᱜᱮ᱾ ᱠᱚ ᱢᱮᱱ ᱠᱟᱜᱼᱟ ᱡᱟᱦᱟᱱᱟᱜ ᱨᱮᱜᱮ ᱡᱮ ᱥᱴᱟᱨᱴᱤᱝ ᱨᱮᱫᱚ ᱠᱮᱵᱚᱞᱮᱢ ᱪᱮᱫ ᱠᱮᱫᱟ, ᱠᱮᱵᱚᱞᱮᱢ ᱮᱦᱚᱵ ᱠᱮᱫᱟ᱾ ᱯᱟᱜᱽᱞᱤ ᱠᱩᱲᱤ ᱡᱟᱦᱟᱸ ᱪᱮᱫ ᱠᱟᱛᱮ ᱥᱴᱟᱨᱴᱤᱝ ᱠᱟᱜ, ᱠᱮᱵᱚᱞ ᱢᱟ ᱚᱱᱟ ᱢᱟ ᱮᱦᱚᱵ ᱠᱟᱱ ᱛᱟᱭ, ᱢᱩᱪᱟᱹᱫ ᱢᱟ ᱱᱤᱛ ᱦᱚᱸ ᱵᱟᱵᱚᱱ ᱧᱮᱞ ᱠᱟᱜ ᱛᱟᱭ᱾ ᱢᱟᱱᱮ ᱮᱦᱚᱵ ᱨᱮᱜᱮ ᱡᱩᱫᱤ ᱱᱚᱝᱠᱟᱭ ᱨᱚᱲ ᱫᱟᱲᱮᱭᱟᱜᱼᱟᱭ, ᱛᱟᱦᱞᱮ ᱢᱩᱪᱟᱹᱫ ᱫᱤᱱ ᱨᱮᱫᱚ ᱪᱮᱫ ᱞᱮᱠᱟᱭ ᱨᱚᱲᱟ? ᱱᱚᱣᱟ ᱫᱚ ᱟᱹᱰᱤ ᱜᱟᱱ ᱪᱤᱱᱛᱟᱹ ᱨᱮᱭᱟᱜ ᱵᱤᱥᱚᱭ ᱠᱟᱱᱟ᱾ ᱠᱤᱱᱛᱩ ᱟᱫᱚ ᱡᱟᱦᱟᱸᱭ ᱯᱟᱜᱽᱞᱤ ᱠᱩᱲᱤ ᱥᱟᱞᱟᱜ ᱱᱤᱛᱚᱜ ᱡᱚᱲᱟᱣ ᱠᱟᱛᱮ ᱥᱮ ᱯᱟᱜᱽᱞᱤ ᱠᱩᱲᱤᱭᱟᱜ ᱵᱷᱤᱰᱤᱭᱳ ᱨᱮ ᱦᱮᱡ ᱠᱟᱛᱮ ᱯᱟᱜᱽᱞᱤ ᱠᱩᱲᱤ ᱯᱮ ᱥᱟᱯᱳᱨᱴᱟᱭ ᱠᱟᱱᱟ, ᱵᱷᱤᱰᱤᱭᱳ ᱨᱮᱯᱮ ᱦᱤᱡᱩᱜ ᱠᱟᱱᱟ, ᱩᱱᱠᱩ ᱦᱚᱸᱧ ᱢᱮᱛᱟ ᱯᱮ ᱡᱮ ᱟᱯᱮ ᱨᱮᱱ ᱜᱚᱜᱚ ᱵᱟᱵᱟ ᱥᱮ ᱟᱯᱮ ᱚᱲᱟᱜ ᱨᱮᱱ ᱦᱚᱲ ᱠᱚᱫᱚ ᱵᱟᱹᱱᱩᱜ ᱠᱚᱣᱟ ᱠᱤ? ᱟᱯᱮ ᱠᱚᱣᱟᱜ ᱵᱷᱤᱰᱤᱭᱳ ᱠᱚᱫᱚ ᱠᱚ ᱧᱮᱞ ᱮᱫᱟ ᱥᱮ ᱵᱟᱝ? ᱛᱚ ᱞᱟᱡᱟᱣ ᱫᱚ ᱚᱠᱟ ᱨᱮᱯᱮ ᱫᱚᱦᱚᱭ ᱛᱟᱯᱮᱭᱟ ᱟᱯᱮ ᱦᱚᱸ? ᱟᱨ ᱚᱲᱟᱜ ᱨᱮᱱ ᱦᱚᱲ ᱦᱚᱸ ᱚᱠᱟ ᱨᱮ ᱞᱟᱡᱟᱣ ᱯᱮ ᱫᱚᱦᱚᱭ ᱛᱟᱯᱮᱭᱟ? ᱤᱱᱟᱹ ᱞᱟᱦᱟ ᱨᱮᱦᱚᱸ ᱱᱚᱣᱟ ᱠᱟᱛᱷᱟᱧ ᱢᱮᱱ ᱞᱮᱫᱟ ᱡᱮ ᱯᱟᱜᱽᱞᱤ ᱠᱩᱲᱤ ᱡᱩᱫᱤ ᱚᱲᱟᱜ ᱮ ᱥᱮᱴᱮᱨᱚᱜᱼᱟ, ᱛᱚ ᱟᱹᱛᱩ ᱨᱮᱱ ᱢᱟᱹᱡᱷᱤ ᱜᱮ ᱵᱟᱭ ᱥᱮᱴᱮᱨ ᱦᱚᱪᱚᱭᱮᱭᱟ᱾ ᱛᱚ ᱚᱱᱟᱜᱤᱧ ᱢᱮᱱᱟ, ᱟᱹᱛᱩ ᱢᱟᱹᱡᱷᱤ ᱦᱚᱸ, ᱩᱱᱤ ᱡᱟᱦᱟᱸᱭ ᱟᱹᱛᱩ ᱨᱮᱱ ᱢᱟᱹᱡᱷᱤ ᱵᱟᱵᱟ ᱢᱮᱱᱟᱭᱟ, ᱩᱱᱤ ᱦᱚᱸ ᱪᱮᱫ ᱞᱮᱠᱟᱱᱤᱡ ᱠᱟᱱᱟᱭᱟ? ᱟᱹᱰᱤ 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 ᱪᱤᱱᱛᱟᱹ ᱨᱮᱱᱟᱜ ᱠᱟᱛᱷᱟ᱾ ᱟᱹᱰᱤ ᱜᱟᱱ ᱯᱷᱳᱱ ᱠᱚ ᱦᱮᱡ ᱵᱟᱲᱟᱧ ᱠᱟᱱᱟ, ᱯᱟᱜᱽᱞᱤ ᱠᱩᱲᱤ ᱥᱟᱞᱟᱜ ᱱᱚᱣᱟ ᱠᱚ ᱨᱟᱯᱟᱪᱟ ᱪᱟᱞᱟᱜ ᱠᱟᱱᱟ ᱥᱮ, ᱛᱚ ᱟᱹᱰᱤ ᱜᱟᱱ ᱱᱟᱦᱟᱜ ᱤᱧ ᱦᱚᱸ ᱯᱷᱳᱱ ᱦᱮᱡ ᱟᱹᱧ ᱠᱟᱱᱟ᱾ ᱟᱨ ᱤᱧ ᱦᱚᱸ ᱤᱱᱟᱹᱜᱤᱧ ᱢᱮᱛᱟ ᱠᱚ ᱠᱟᱱᱟ, ᱢᱟᱹᱡᱷᱤ ᱵᱟᱵᱟ ᱡᱟᱦᱟᱸᱭ ᱢᱮᱱᱟᱭ ᱠᱟᱫᱮ ᱩᱱᱠᱩ ᱟᱹᱛᱩ ᱨᱮᱱ, ᱩᱱᱤ ᱵᱚᱱ ᱧᱮᱞ ᱧᱚᱜ ᱠᱟᱭ ᱞᱟᱹᱜᱤᱫ ᱡᱮ ᱛᱤᱱᱟᱹᱜ ᱜᱟᱱᱮ ᱰᱟᱱᱴᱟᱣ ᱫᱟᱲᱮᱭᱟᱭ ᱠᱟᱱᱟ ᱥᱮ ᱵᱟᱝ, ᱛᱟᱨᱯᱚᱨᱮ ᱱᱟᱦᱟᱜ ᱟᱵᱚ ᱫᱤᱥᱚᱢ ᱦᱚᱲ ᱵᱚᱱ ᱰᱟᱱᱴᱟᱭᱮ ᱜᱮᱭᱟ᱾ ᱱᱚᱣᱟ ᱜᱮ ᱢᱮᱢᱮᱱᱟᱜ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮ᱾ ᱢᱟ ᱛᱚᱵᱮ ᱮᱱᱠᱷᱟᱱ ᱡᱚᱦᱟᱨ᱾